ᱱᱚᱰᱮ ᱯᱮ ᱧᱮᱞᱮᱫ ᱠᱚᱣᱟ ᱜᱟᱲᱩᱢ ᱜᱟᱲᱩᱢ ᱦᱚᱲ᱾ ᱱᱚᱣᱟ ᱫᱚ ᱠᱳᱱᱳ 100 ᱫᱤᱱᱟᱜ ᱠᱟᱹᱢᱤ ᱫᱚ ᱵᱟᱝ ᱦᱩᱭᱩᱜ ᱠᱟᱱᱟ᱾ ᱱᱚᱰᱮ ᱫᱚ ᱦᱳᱭ, ᱟᱹᱫᱤᱵᱟᱹᱥᱤ ᱠᱚᱣᱟᱜ ᱢᱟᱲᱜᱷᱟᱴᱤ ᱥᱟᱯᱷᱟ᱾ ᱢᱟᱱᱮ ᱱᱚᱣᱟ ᱫᱚ ᱦᱩᱭᱩᱜ ᱠᱟᱱᱟ ᱵᱮᱲᱩᱭ ᱢᱚᱬᱮ ᱢᱚᱣᱡᱟ ᱢᱟᱲᱜᱷᱟᱴᱤ᱾ ᱦᱳᱭ᱾ ᱞᱟᱹᱭ ᱵᱚᱲᱫᱟ, ᱟᱨ ᱠᱟᱹᱴᱤᱡ ᱟᱢ ᱠᱟᱹᱴᱤᱡ ᱞᱟᱹᱭ ᱥᱟᱸᱜᱮ ᱢᱮ᱾ ᱯᱮ ᱧᱮᱞ ᱮᱫᱟ, ᱢᱚᱬᱮ ᱢᱚᱣᱡᱟ ᱠᱷᱚᱱ ᱜᱮ ᱦᱚᱲ ᱠᱚ ᱥᱮᱴᱮᱨ ᱠᱟᱱᱟ, ᱪᱮᱫᱠᱟ ᱠᱚ ᱧᱮᱞᱚᱜ ᱠᱟᱱᱟ᱾ ᱜᱚᱴᱟ ᱮᱠᱫᱚᱢ ᱠᱚ ᱥᱟᱯᱷᱟᱭᱮᱫ ᱛᱟᱵᱚᱱᱟ᱾ ᱟᱨ ᱱᱚᱣᱟ ᱫᱷᱟᱨᱮ ᱠᱩᱲᱤ ᱦᱚᱯᱚᱱ ᱠᱚ ᱢᱮᱱᱟᱜ ᱠᱚᱣᱟ ᱢᱤᱫ ᱥᱟᱭᱤᱰ ᱨᱮ, ᱜᱚᱴᱟ ᱠᱚ ᱪᱷᱩᱴᱟᱹᱣ ᱟᱠᱟᱱ ᱛᱟᱵᱚᱱᱟ᱾ ᱫᱤᱥᱟᱹᱭᱮᱫ ᱠᱚᱣᱟ ᱯᱮ, ᱚᱠᱚᱭ ᱠᱚᱫᱚ ᱠᱚ ᱮᱠᱷᱚᱱᱳ ᱠᱚ ᱛᱮᱭᱟᱨᱚᱜ ᱠᱟᱱ ᱜᱮᱭᱟ, ᱦᱮᱸ ᱠᱚ ᱥᱮᱴᱮᱨ ᱟᱠᱟᱱᱟ᱾ ᱟᱨᱚ ᱜᱟᱲᱩᱢ ᱜᱟᱲᱩᱢ ᱠᱚ ᱦᱤᱡᱩᱜ ᱠᱟᱱᱟ ᱠᱷᱟᱱ᱾ ᱱᱚᱣᱟ ᱥᱚᱥᱟᱱ ᱫᱚᱯᱮ ᱧᱮᱞᱟ, ᱮᱠᱫᱚᱢ ᱦᱚᱲ ᱛᱮ ᱦᱚᱲ ᱠᱚ ᱯᱮᱨᱮᱡ ᱪᱟᱵᱟ ᱟᱠᱟᱫᱼᱟ᱾ ᱟᱨ ᱱᱚᱣᱟ ᱫᱚ ᱢᱟᱲᱜᱷᱟᱴᱤ ᱨᱮᱱᱟᱜ ᱚᱱᱟ ᱯᱩᱠᱷᱨᱤ ᱠᱟᱱᱟ, ᱚᱱᱟᱜᱮ ᱢᱟᱱᱮ ᱯᱮᱱᱟ ᱛᱮ ᱯᱮᱨᱮᱡ ᱪᱟᱵᱟ ᱟᱠᱟᱱᱟ, ᱚᱱᱟᱜᱮ ᱥᱟᱯᱷᱟ ᱠᱚ ᱪᱷᱩᱴᱟᱹᱣ ᱠᱟᱱᱟ᱾ ᱟᱨ ᱯᱮ ᱧᱮᱞᱮᱫ ᱠᱚᱣᱟ᱾ ᱢᱟ, ᱧᱮᱞ ᱠᱚᱯᱮ ᱪᱮᱫ ᱞᱮᱠᱟ ᱠᱚ ᱪᱷᱩᱴᱟᱹᱣ ᱠᱟᱱᱟ᱾ ᱟᱨ ᱱᱚᱝᱠᱟᱱ ᱠᱟᱹᱢᱤ ᱨᱮᱫᱚ ᱟᱹᱫᱤᱵᱟᱹᱥᱤ ᱠᱚᱜᱮ ᱠᱚ ᱫᱟᱲᱮᱭᱟᱜᱼᱟ᱾ ᱢᱟᱱᱮ ᱱᱩᱠᱩ ᱜᱮ ᱢᱤᱫ ᱨᱚᱠᱚᱢ ᱡᱩᱢᱤᱫ ᱡᱟᱹᱛᱤ ᱠᱟᱱᱟ ᱠᱚ, ᱚᱱᱟᱛᱮ ᱢᱤᱫ ᱥᱟᱶ ᱛᱮᱜᱮ ᱠᱚ ᱠᱟᱹᱢᱤᱭᱮᱫ ᱛᱟᱵᱚᱱᱟ᱾ ᱚᱠᱟᱨᱮ ᱤᱭᱟᱹ ᱠᱚᱠᱚ ᱦᱮᱡ ᱮᱱᱟ, ᱨᱟᱱ ᱯᱷᱟᱱ ᱠᱚ ᱞᱮᱠᱟᱱ ᱠᱤᱪᱷᱩ ᱠᱚ ᱟᱹᱜᱩ ᱦᱩᱭ ᱠᱟᱱᱟ, ᱨᱟᱱ ᱠᱚ ᱟᱹᱜᱩ ᱦᱩᱭ ᱠᱟᱱᱟ᱾ ᱢᱮᱥᱤᱱ ᱠᱚᱠᱚ ᱟᱹᱜᱩ ᱟᱠᱟᱫᱼᱟ, ᱢᱮᱥᱤᱱ᱾ ᱟᱨ ᱨᱟᱱ ᱠᱚᱫᱚ ᱚᱱᱟ ᱪᱮᱛᱟᱱ ᱠᱚᱨᱮ ᱮᱢ ᱯᱮ᱾ ᱛᱤᱱᱟᱹᱜ ᱢᱮᱥᱤᱱ ᱦᱮᱡ ᱠᱟᱱᱟ, ᱩᱱᱠᱩ ᱫᱚ ᱪᱮᱛᱟᱱ ᱥᱮᱫ ᱠᱚ ᱯᱩᱠᱷᱨᱤ ᱫᱚ ᱦᱟᱱᱛᱮ ᱮᱢᱟ ᱠᱚᱢ ᱥᱮ, ᱱᱚᱰᱮ ᱨᱟᱠᱟᱵ ᱥᱩᱵᱤᱫᱷᱟ ᱦᱩᱭᱩᱜ ᱠᱟᱱ ᱛᱟᱢᱟ᱾ ᱩᱱ ᱥᱟᱺᱜᱤᱧ ᱜᱤᱰᱤ ᱞᱮᱠᱷᱟᱱ ᱛᱮᱦᱚᱸ ᱮᱠᱫᱚᱢ ᱤᱭᱟᱹ ᱪᱟᱵᱟ᱾ ᱩᱱ ᱥᱟᱺᱜᱤᱧ ᱪᱟᱯᱟᱫ ᱵᱟᱝ ᱦᱩᱭᱩᱜᱼᱟ᱾ ᱪᱚᱞᱚ, ᱟᱫᱚ ᱟᱵᱚ ᱦᱚᱸ ᱠᱟᱹᱢᱤ ᱪᱷᱩᱴᱟᱹᱣ ᱦᱩᱭᱩᱜ ᱛᱟᱵᱚᱱᱟ᱾ ᱥᱟᱱᱟᱢ ᱠᱚᱠᱚ ᱪᱷᱩᱴᱟᱹᱣ ᱠᱟᱱᱟ, ᱨᱟᱹᱥᱠᱟᱹ ᱜᱮᱠᱚ ᱧᱮᱞᱚᱜ ᱠᱟᱱᱟ᱾ ᱪᱚᱞᱚ ᱵᱚᱱ, ᱟᱵᱚ ᱦᱚᱸᱵᱚᱱ ᱪᱟᱞᱟᱜᱼᱟ ᱟᱫᱚ᱾